ᱥᱟᱹᱜᱩᱱ ᱫᱟᱨᱟᱢ᱾ ᱛᱮᱦᱮᱧ ᱟᱯᱮ ᱱᱤᱭᱟᱹ ᱯᱷᱮᱥᱵᱩᱠ ᱢᱟᱫᱽᱫᱷᱚᱢ, ᱥᱚᱨᱤ, ᱤᱭᱩᱴᱩᱵᱽ ᱞᱟᱭᱤᱵᱷ ᱨᱮᱧ ᱦᱮᱡ ᱟᱠᱟᱱᱟ᱾ ᱟᱯᱮ ᱡᱤᱛᱱᱟ ᱵᱷᱤ ᱥᱚᱢᱟᱡᱽ ᱨᱮᱱ ᱦᱚᱲ ᱦᱮᱱᱟᱜ ᱯᱮᱭᱟ, ᱟᱯᱮ ᱥᱚᱸᱜᱮ ᱢᱤᱫᱴᱮᱱ ᱵᱤᱪᱟᱹᱨᱤᱧ ᱦᱮᱡ ᱟᱠᱟᱱᱟ, ᱟᱯᱮ ᱥᱚᱸᱜᱮ ᱢᱤᱫᱴᱮᱱ ᱠᱟᱛᱷᱟ ᱫᱚᱦᱚᱧ ᱦᱮᱡ ᱟᱠᱟᱱᱟ᱾ ᱵᱚᱞᱮ ᱟᱵᱚ ᱥᱚᱢᱟᱡᱽ ᱨᱮ ᱟᱭᱢᱟ ᱞᱮᱠᱟᱱ ᱦᱚᱲ ᱱᱤᱛᱚᱜ ᱡᱟᱭᱜᱟ ᱡᱟᱭᱜᱟ ᱨᱮ ᱠᱟᱨᱟᱢ, ᱫᱷᱚᱨᱚᱢ ᱯᱩᱡᱟᱹ ᱦᱩᱭᱩᱜ ᱠᱟᱱᱟ᱾ ᱟᱹᱰᱤ ᱥᱚᱠ ᱛᱮ ᱟᱵᱚ ᱵᱚᱱ ᱯᱩᱡᱟᱹᱭᱮᱫᱟ ᱥᱮ ᱵᱟᱝ? ᱟᱹᱰᱤ ᱥᱚᱠ ᱛᱮ᱾ ᱟᱯᱮ ᱱᱤᱛᱚᱜ ᱱᱤᱭᱟᱹ ᱜᱩᱱᱟᱹᱱᱚᱜ ᱛᱟᱵᱚᱱ ᱯᱮ, ᱠᱟᱨᱟᱢ ᱫᱷᱚᱨᱚᱢ ᱯᱩᱡᱟᱹ ᱨᱮ ᱟᱨ ᱩᱱᱟᱹᱜ ᱞᱟᱹᱴᱩ, ᱟᱨᱮ, MB ᱪᱟᱵᱟᱭᱮᱱᱟ ᱥᱮ? ᱛᱚ ᱧᱮᱞ ᱯᱮ, ᱱᱤᱛᱚᱜ ᱫᱤᱥᱚᱢ ᱫᱩᱱᱤᱭᱟᱹ ᱨᱮ ᱟᱭᱢᱟ ᱞᱮᱠᱟᱱ ᱟᱛᱳ ᱨᱮ ᱦᱩᱭᱩᱜ ᱠᱟᱱᱟ ᱯᱩᱡᱟᱹ ᱥᱮ ᱵᱟᱝ? ᱦᱩᱭᱩᱜ ᱠᱟᱱᱟ᱾ ᱱᱤᱛᱚᱜ ᱱᱤᱭᱟᱹ ᱟᱯᱮ ᱴᱷᱮᱱ ᱢᱤᱫ ᱜᱚ ᱵᱟᱵᱟ ᱴᱷᱮᱱ ᱥᱟᱣᱟᱞ ᱯᱮᱭᱟ ᱟᱯᱮ, ᱟᱪᱪᱷᱟ, ᱱᱤᱛᱚᱜ ᱱᱤᱛ ᱠᱟᱛᱮ ᱠᱩᱲᱤ ᱠᱚᱲᱟ ᱯᱮ ᱠᱳᱞ ᱠᱟᱠᱚ ᱠᱟᱱᱟ ᱫᱤᱠᱩ ᱠᱚᱣᱟᱜ ᱢᱮᱞᱟ ᱨᱮ, ᱫᱩᱨᱜᱟᱹ ᱯᱩᱡᱟᱹ, ᱠᱟᱹᱞᱤ ᱯᱩᱡᱟᱹ ᱱᱤᱛᱚᱜ ᱦᱩᱭᱩᱜ ᱠᱟᱱᱟ, ᱠᱟᱹᱞᱤ ᱯᱩᱡᱟᱹ ᱦᱤᱡᱩᱜ ᱠᱟᱱᱟ, ᱩᱱᱠᱩ ᱯᱮ ᱠᱳᱞ ᱠᱚᱣᱟ᱾ ᱞᱮᱠᱤᱱ ᱟᱯᱮ ᱜᱩᱱᱟᱹᱱᱚᱜ ᱯᱮ, ᱱᱤᱛᱚᱜ ᱫᱤᱠᱩ ᱯᱩᱥᱤ ᱟᱵᱚᱣᱟᱜ ᱢᱮᱞᱟ ᱨᱮᱠᱚ ᱦᱤᱡᱩᱜ ᱠᱟᱱᱟ? ᱟᱵᱚᱣᱟᱜ ᱱᱤᱭᱟᱹ ᱮᱱᱛᱮ ᱠᱟᱨᱟᱢ ᱫᱷᱚᱨᱚᱢ ᱯᱩᱡᱟᱹ ᱨᱮ ᱦᱤᱡᱩᱜ ᱠᱟᱱᱟ ᱠᱚ? ᱵᱟᱠᱚ ᱥᱮᱴᱮᱨᱚᱜᱼᱟ᱾ ᱩᱱᱠᱩ ᱧᱤᱫᱟᱹ ᱧᱩᱛ ᱠᱚ ᱠᱳᱞᱮᱫ ᱠᱚᱣᱟ ᱠᱩᱲᱤ ᱠᱚᱲᱟ, ᱛᱚ ᱟᱵᱚᱣᱟᱜ ᱱᱤᱭᱟᱹ ᱠᱟᱨᱟᱢ ᱯᱩᱡᱟᱹ ᱨᱮ ᱵᱟᱠᱚ ᱠᱳᱞ ᱠᱚᱣᱟ᱾ ᱱᱤᱭᱟᱹ ᱟᱯᱮ ᱜᱩᱱᱟᱹᱱ ᱦᱳᱱᱟ ᱪᱟᱦᱤᱭᱮ, ᱜᱩᱱᱟᱹᱱ ᱦᱳᱱᱟ ᱪᱟᱦᱤᱭᱮ᱾ ᱞᱮᱠᱤᱱ ᱚᱠᱚᱭ ᱜᱮ ᱜᱚᱜᱚ ᱵᱟᱵᱟ ᱵᱟᱯᱮ ᱵᱩᱡᱷᱟᱹᱣ ᱫᱟ, ᱵᱚᱞᱮ ᱟᱵᱚ ᱥᱚᱢᱟᱡᱽ ᱨᱮ ᱪᱮᱫ ᱞᱮᱠᱟ ᱵᱚᱞᱮ ᱵᱮᱵᱩᱫᱷ ᱞᱮᱠᱟ ᱠᱟᱹᱢᱤ ᱠᱟᱱᱟ ᱵᱚᱱ, ᱵᱮᱵᱩᱫᱷ ᱵᱮᱟᱹᱠᱤᱞ ᱦᱚᱲ ᱠᱟᱱᱟ ᱵᱚᱱ᱾ ᱪᱮᱫᱟᱜ ᱱᱟᱥᱮ ᱫᱤᱢᱟᱜᱽ ᱵᱚᱱ ᱞᱟᱜᱟᱣ ᱫᱟ? ᱱᱤᱛᱚᱜ ᱫᱤᱠᱩ ᱯᱩᱥᱤ, ᱩᱱᱠᱩ ᱫᱤᱠᱩ ᱯᱩᱥᱤ ᱟᱵᱚ ᱠᱚ ᱵᱟᱠᱚ ᱦᱤᱡᱩᱜ ᱠᱟᱱᱟ, ᱠᱩᱲᱤ ᱠᱚᱲᱟ ᱵᱟᱠᱚ ᱦᱤᱡᱩᱜ ᱠᱟᱱᱟ ᱟᱵᱚᱣᱟᱜ ᱢᱮᱞᱟ ᱧᱮᱞ ᱦᱚᱸ᱾ ᱟᱨ ᱩᱱᱠᱩ ᱟᱵᱚ ᱠᱚᱨᱮᱱ ᱠᱩᱲᱤ ᱠᱚᱲᱟ, ᱩᱱᱠᱩ ᱫᱚ ᱫᱤᱠᱩᱣᱟᱜ ᱢᱮᱞᱟ ᱨᱮ, ᱫᱤᱠᱩᱣᱟᱜ ᱫᱩᱨᱜᱟᱹ ᱯᱩᱡᱟᱹ ᱨᱮ ᱠᱚ ᱥᱮᱴᱮᱨᱚᱜᱼᱟ, ᱠᱚ ᱦᱤᱡᱩᱜᱼᱟ᱾ ᱟᱨ ᱥᱚᱨᱤ, ᱩᱱᱠᱩ ᱫᱤᱠᱩᱣᱟᱜ ᱢᱮᱞᱟ ᱨᱮ ᱠᱚ ᱪᱟᱞᱟᱜᱼᱟ, ᱚᱸᱰᱮ ᱠᱚ ᱜᱚᱴᱟ ᱧᱤᱫᱟᱹ ᱠᱚ ᱢᱚᱡᱽ ᱢᱟᱥᱛᱤᱭᱟ, ᱮᱱᱮᱡ ᱟᱠᱚ, ᱥᱮᱨᱮᱧ ᱟᱠᱚ, ᱱᱟᱭᱤᱴ ᱫᱷᱟᱢᱟᱠᱟ ᱠᱚ ᱧᱮᱞᱟ, ᱯᱨᱳᱜᱨᱟᱢ ᱠᱚ ᱧᱮᱞᱟ, ᱢᱟᱥᱛᱤᱭᱟᱠᱚ᱾ ᱞᱮᱠᱤᱱ ᱟᱵᱚ ᱥᱚᱢᱟᱡᱽ ᱨᱮ ᱠᱟᱨᱟᱢ ᱯᱩᱡᱟᱹ ᱦᱩᱭᱩᱜ ᱠᱟᱱᱟ, ᱱᱤᱛᱚᱜ ᱩᱱᱠᱩ ᱛᱤᱱᱟᱹᱜ ᱜᱟᱱ ᱫᱤᱠᱩ ᱠᱚᱨᱮᱱ ᱠᱚᱲᱟ ᱠᱩᱲᱤ ᱠᱚ ᱦᱤᱡᱩᱜ ᱠᱟᱱᱟ ᱟᱵᱚ ᱴᱷᱮᱱ ᱧᱮᱧᱮᱞ, ᱟᱵᱚ ᱟᱛᱳ ᱨᱮ ᱥᱮ ᱟᱵᱚᱣᱟᱜ ᱱᱤᱛᱚᱜ ᱠᱟᱨᱟᱢ ᱫᱷᱚᱨᱚᱢ ᱯᱩᱡᱟᱹ ᱦᱩᱭᱩᱜ ᱠᱟᱱ, ᱛᱤᱱᱟᱹᱜ ᱜᱟᱱ ᱠᱚ ᱦᱤᱡᱩᱜ ᱠᱟᱱᱟ? ᱵᱟᱠᱚ ᱦᱤᱡᱩᱜ ᱠᱟᱱᱟ᱾ ᱪᱮᱫᱟᱜ? ᱩᱱᱠᱩᱣᱟᱜ ᱟᱠᱚ ᱵᱩᱫᱽᱫᱷᱤ ᱦᱮᱱᱟᱜ ᱛᱟᱠᱚᱣᱟ, ᱪᱮᱫᱟᱜ ᱠᱚ ᱫᱟᱬᱟᱱᱟ ᱧᱤᱫᱟᱹ ᱧᱩᱛ? ᱟᱵᱚᱣᱟᱜ ᱠᱟᱞᱪᱟᱨ ᱜᱮ, ᱟᱠᱚᱣᱟᱜ ᱥᱚᱢᱟᱡᱽ ᱜᱮ ᱵᱟᱹᱲᱤᱡᱚᱜ ᱛᱟᱠᱚᱣᱟ᱾ ᱞᱮᱠᱤᱱ ᱟᱵᱚ ᱠᱚᱨᱮᱱ ᱠᱚᱲᱟ ᱠᱩᱲᱤ ᱪᱮᱫᱟᱜ ᱵᱟᱠᱚ ᱵᱩᱡᱷᱟᱹᱣ ᱫᱟᱲᱮᱭᱟᱜ ᱠᱟᱱᱟ? ᱫᱤᱠᱩ ᱠᱚ ᱟᱜᱟᱨ ᱟᱢ ᱴᱷᱮᱱ ᱫᱤᱢᱟᱜᱽ ᱵᱟᱹᱱᱩᱜ ᱛᱟᱢᱟ, ᱟᱢ ᱴᱷᱮᱱ ᱵᱩᱫᱽᱫᱷᱤ ᱵᱟᱹᱱᱩᱜ ᱛᱟᱢᱟ, ᱛᱚ ᱟᱢ ᱫᱤᱠᱩ ᱠᱚᱴᱷᱮᱱ ᱧᱮᱞ ᱛᱮ ᱪᱮᱫ ᱢᱮ, ᱵᱚᱞᱮ ᱦᱟᱱᱟ ᱵᱟᱹᱲᱤᱡ ᱜᱮᱭᱟ ᱥᱮ ᱱᱤᱭᱟᱹ ᱫᱚ ᱵᱟᱹᱲᱤᱡ ᱜᱮᱭᱟ᱾ ᱞᱮᱠᱤᱱ ᱟᱵᱚ ᱦᱚᱲ ᱨᱮ ᱩᱱᱟᱹᱜ ᱜᱟᱱ ᱵᱩᱫᱽᱫᱷᱤ ᱱᱟᱥᱮᱭᱟᱜ ᱚᱠᱚᱭᱴᱟᱜ ᱦᱚᱸ ᱵᱟᱠᱚ ᱤᱭᱩᱡᱽ ᱮᱫᱟ᱾ ᱡᱚᱛᱚ ᱦᱚᱲ ᱴᱷᱮᱱ ᱜᱮ ᱤᱱᱟᱹ ᱫᱤᱢᱟᱜᱽ ᱫᱚ ᱢᱮᱱᱟᱜ ᱜᱮᱭᱟ, ᱤᱱᱟᱹ ᱞᱟᱹᱴᱩ ᱵᱚᱦᱚᱜ ᱫᱚ ᱢᱮᱱᱟᱜ ᱜᱮᱭᱟ, ᱞᱮᱠᱤᱱ ᱚᱱᱟ ᱤᱥᱛᱮᱢᱟᱞᱤᱧ ᱪᱮᱫ ᱞᱮᱠᱟᱛᱮ, ᱚᱱᱟᱧ ᱤᱭᱩᱡᱟ ᱪᱮᱫ ᱞᱮᱠᱟᱛᱮ, ᱚᱱᱟ ᱦᱚᱸ ᱵᱟᱠᱚ ᱵᱟᱰᱟᱭ ᱫᱟᱲᱮᱭᱟᱜ ᱠᱟᱱᱟ᱾ ᱞᱮᱠᱤᱱ ᱟᱯᱮ ᱡᱮᱛᱱᱟ ᱵᱤ ᱠᱩᱲᱤ ᱠᱚᱲᱟ ᱦᱮᱱᱟᱜ ᱯᱮᱭᱟ, ᱱᱤᱛᱚᱜ ᱮᱱᱮ ᱦᱟᱨᱟ ᱨᱟᱠᱟᱵ ᱠᱩᱲᱤ ᱠᱚᱲᱟ ᱦᱮᱱᱟᱜ ᱯᱮᱭᱟ, ᱟᱯᱮ ᱢᱤᱫᱴᱮᱱ ᱱᱤᱭᱟᱹ ᱢᱮᱥᱮᱡᱽ ᱤᱧ ᱮᱢᱟᱣᱟᱯᱮ ᱠᱟᱱᱟ, ᱥᱮ ᱜᱩᱱᱟᱹᱱᱚᱜ ᱯᱮ᱾ ᱩᱱᱠᱩ ᱫᱤᱠᱩ ᱠᱚᱨᱮᱱ ᱠᱚᱲᱟ ᱠᱩᱲᱤ ᱫᱚ ᱟᱵᱚᱣᱟᱜ ᱱᱤᱭᱟᱹ ᱠᱟᱨᱟᱢ ᱫᱷᱚᱨᱚᱢ ᱯᱩᱡᱟᱹ ᱨᱮ ᱧᱮᱞ ᱛᱮ ᱦᱚᱸ ᱵᱟᱠᱚ ᱦᱤᱡᱩᱜᱼᱟ᱾ ᱠᱩᱞᱤ ᱦᱚᱸᱠᱚ ᱠᱩᱞᱤ ᱯᱮᱭᱟ, ᱠᱩᱞᱤ ᱦᱚᱸᱠᱚ ᱠᱩᱞᱤᱭᱟ, ᱵᱚᱞᱮ ᱱᱚᱰᱮ ᱪᱮᱫ ᱯᱩᱡᱟᱹ ᱦᱩᱭᱩᱜ ᱠᱟᱱ ᱛᱟᱯᱮᱭᱟ, ᱟᱨ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱪᱮᱫ ᱱᱤᱭᱚᱢ ᱠᱟᱱ ᱛᱟᱯᱮᱭᱟ, ᱠᱩᱞᱤ ᱛᱮᱠᱚ ᱦᱚᱸ ᱵᱟᱝ᱾ ᱞᱮᱠᱤᱱ ᱟᱵᱚ ᱦᱚᱲ ᱨᱮᱱ ᱫᱤᱠᱩ ᱦᱚᱸᱜᱼᱚᱭ ᱠᱟᱹᱞᱤ ᱫᱩᱨᱜᱟᱹ ᱯᱩᱡᱟᱹ ᱦᱩᱭᱱᱟ, ᱟᱭᱢᱟ ᱞᱮᱠᱟᱱ ᱦᱚᱲ ᱠᱚ ᱥᱮᱨᱮᱧ ᱮᱫᱟ, ᱟᱭᱢᱟ ᱞᱮᱠᱟ ᱠᱚ ᱢᱟᱛᱟᱞ ᱮᱱᱟ, ᱟᱭᱢᱟ ᱞᱮᱠᱟ ᱠᱚ ᱧᱩᱭᱮᱱᱟ, ᱧᱩ ᱡᱚᱢ ᱠᱟᱛᱮ ᱠᱚ ᱡᱤᱰᱤᱨ ᱵᱟᱲᱟ ᱠᱮᱫᱟ, ᱟᱭᱢᱟ ᱞᱮᱠᱟᱱ ᱦᱚᱲ ᱚᱱᱟ ᱥᱮᱞᱮᱫ ᱠᱟᱛᱮ ᱯᱩᱡᱟᱹᱭᱮᱱᱟ ᱠᱚ, ᱩᱨᱩᱢ ᱫᱩᱨᱩᱢ ᱱᱟᱠᱚ, ᱪᱤᱠᱟᱹᱭᱮᱱᱟ ᱠᱚ ᱪᱚ, ᱥᱮᱞᱮᱫ ᱱᱟᱠᱚ᱾ ᱟᱨ ᱠᱩᱲᱤ ᱠᱚᱲᱟ ᱢᱮᱞᱟ ᱴᱷᱮᱞᱟ ᱠᱚ ᱪᱟᱞᱟᱣ ᱠᱟᱛᱮ ᱠᱚ ᱜᱩᱲᱫᱟᱹᱣ ᱵᱟᱲᱟᱭᱮᱱᱟ, ᱪᱤᱠᱟᱹᱭᱮᱱᱟ ᱠᱚ, ᱯᱮ ᱧᱮᱞ ᱠᱮᱫ ᱠᱚᱣᱟ᱾ ᱱᱤᱛᱚᱜ ᱦᱤᱡᱩᱜ ᱠᱟᱱᱟ ᱠᱟᱹᱞᱤ ᱯᱩᱡᱟᱹ, ᱟᱨᱦᱚᱸ ᱠᱚ ᱜᱩᱲᱫᱟᱹᱣ ᱵᱟᱲᱟ ᱦᱟᱸᱜ, ᱢᱟᱹᱥᱛᱤᱭᱟᱠᱚ ᱦᱟᱸᱜ᱾ ᱞᱮᱠᱤᱱ ᱟᱵᱚ ᱥᱚᱢᱟᱡᱽ ᱨᱮᱱ ᱦᱚᱲ ᱱᱤᱛ ᱦᱟᱹᱵᱤᱡ ᱱᱟᱥᱮᱭᱟᱜ ᱦᱚᱸᱠᱚ ᱜᱩᱱᱟᱹᱱ ᱫᱟᱲᱮᱭᱟᱜ ᱠᱟᱱᱟ, ᱵᱚᱞᱮ ᱡᱟᱦᱟᱱᱟᱜ ᱟᱵᱚᱣᱟᱜ ᱥᱚᱢᱟᱡᱽ ᱨᱮ ᱟᱜᱟᱨ ᱢᱮᱞᱟ ᱴᱷᱮᱞᱟ ᱪᱟᱞᱟᱜ ᱛᱮ, ᱫᱤᱠᱩᱣᱟᱜ ᱢᱮᱞᱟ ᱴᱷᱮᱞᱟ ᱪᱟᱞᱟᱜ ᱛᱮ ᱟᱵᱚᱣᱟᱜ ᱦᱟᱹᱱᱤᱠᱟᱨᱚᱠ ᱦᱩᱭᱩᱜ ᱠᱟᱱᱟ, ᱟᱵᱚᱣᱟᱜ ᱥᱚᱝᱥᱠᱨᱤᱛᱤ ᱚᱱᱟ ᱵᱟᱹᱲᱤᱡᱚᱜ ᱠᱟᱱᱟ, ᱥᱮ ᱟᱵᱚᱣᱟᱜ ᱠᱟᱞᱪᱟᱨ ᱵᱟᱹᱲᱤᱡᱚᱜ ᱠᱟᱱᱟ, ᱮᱴᱟᱜ ᱠᱚᱣᱟᱜ ᱠᱟᱞᱪᱟᱨ ᱵᱚᱱ ᱯᱷᱳᱞᱳᱭᱮᱫᱟ᱾ ᱟᱫᱚ ᱚᱱᱟ ᱫᱚ ᱟᱵᱚᱣᱟᱜ ᱪᱮᱫ ᱠᱟᱱᱟ? ᱢᱤᱫᱴᱮᱱ ᱟᱵᱚᱣᱟᱜ ᱵᱚᱞᱮ ᱱᱟ ᱥᱚᱢᱟᱡᱽ ᱞᱮᱠᱟ ᱦᱚᱲ ᱦᱮᱱᱟᱜ ᱵᱚᱱᱟ ᱟᱵᱚ᱾ ᱱᱤᱛᱚᱜ ᱟᱵᱚ ᱱᱤᱛᱚᱜ ᱤᱧ ᱠᱩᱨᱩᱢᱩᱴᱩᱭᱟ ᱟᱯᱮ ᱱᱤᱭᱟᱹ ᱵᱷᱤᱰᱤᱭᱳ ᱛᱤᱱᱟᱹᱜ ᱦᱟᱹᱵᱤᱡ ᱯᱮ ᱥᱮᱭᱟᱨᱟ, ᱵᱟᱯᱮ ᱥᱮᱭᱟᱨᱟ, ᱚᱱᱟ ᱟᱯᱮᱭᱟᱜ ᱢᱟᱨᱡᱤ ᱠᱟᱱᱟ᱾ ᱞᱮᱠᱤᱱ ᱤᱧ ᱫᱚ ᱢᱤᱫᱴᱮᱡ ᱟᱯᱮ ᱴᱷᱮᱱ ᱛᱟᱞᱟ ᱢᱤᱫᱴᱮᱡ ᱠᱟᱛᱷᱟ ᱫᱚᱦᱚ ᱡᱟᱹᱨᱩᱨᱤ ᱠᱟᱱ ᱛᱟᱦᱮᱸ᱾ ᱱᱤᱭᱟᱹ ᱠᱟᱨᱟᱢ ᱯᱩᱡᱟᱹ ᱨᱮ ᱚᱠᱚᱨ ᱛᱤᱱᱟᱹᱜ ᱞᱮᱠᱟᱱ, ᱵᱟᱨ ᱵᱟᱨ ᱤᱧ ᱨᱤᱯᱤᱴᱟ, ᱛᱤᱱᱟᱹᱜ ᱞᱮᱠᱟᱱ ᱠᱩᱲᱤ ᱠᱚᱲᱟ ᱠᱚ ᱦᱤᱡᱩᱜ ᱠᱟᱱᱟ ᱫᱤᱠᱩ ᱯᱩᱥᱤ ᱨᱮᱱ, ᱢᱤᱫᱴᱮᱱ ᱦᱚᱸ ᱵᱟᱠᱚ ᱦᱤᱡᱩᱜ ᱠᱟᱱᱟ ᱧᱮᱧᱮᱞ ᱞᱟᱹᱜᱤᱫ ᱛᱮᱦᱚᱸ᱾ ᱦᱤᱡᱩᱜ ᱠᱷᱟᱡ ᱠᱚ ᱢᱤᱫᱴᱮᱱ ᱵᱟᱨᱭᱟ, ᱚᱱᱟ ᱦᱚᱸ ᱠᱩᱲᱤ ᱫᱚ ᱵᱟᱠᱚ ᱦᱤᱡᱩᱜᱼᱟ᱾ ᱠᱩᱲᱤ ᱫᱚ ᱵᱟᱠᱚ ᱦᱤᱡᱩᱜᱼᱟ, ᱠᱷᱟᱥ ᱠᱟᱨᱛᱮ ᱠᱚᱲᱟ ᱠᱚᱫᱚ ᱫᱤᱠᱩ ᱨᱮᱱ ᱠᱚ ᱦᱤᱡᱩᱜᱼᱟ, ᱞᱮᱠᱤᱱ ᱠᱩᱲᱤ ᱫᱚ ᱵᱟᱠᱚ ᱦᱤᱡᱩᱜᱼᱟ ᱟᱵᱚᱣᱟᱜ ᱧᱮᱧᱮᱞ ᱦᱚᱸ᱾ ᱚᱱᱟ ᱦᱚᱸ ᱛᱤᱱᱟᱹᱜ ᱱᱤᱭᱟᱹ ᱵᱩᱡᱷᱟᱹᱣ ᱡᱟᱹᱨᱩᱨᱤ ᱠᱟᱱᱟ, ᱟᱵᱚ ᱦᱚᱲ ᱨᱮᱱ ᱵᱚᱞᱮ ᱵᱩᱫᱽᱫᱷᱤ ᱜᱮ ᱵᱟᱹᱱᱩᱜ ᱛᱟᱵᱚᱱᱟ, ᱫᱤᱢᱟᱜᱽ ᱜᱮ ᱵᱟᱹᱱᱩᱜ ᱛᱟᱵᱚᱱᱟ᱾ ᱤᱥᱛᱮᱢᱟᱞᱤᱧ ᱪᱮᱫ ᱞᱮᱠᱟᱛᱮ? ᱠᱷᱟᱹᱞᱤ ᱧᱩᱭᱟᱹᱧ, ᱡᱚᱢᱟᱹᱧ, ᱵᱚᱥ᱾ ᱟᱫᱚ ᱦᱮᱸ ᱮ ᱜᱮ ᱢᱤᱫᱴᱮᱡ ᱟᱯᱮ ᱴᱷᱮᱱ ᱢᱮᱥᱮᱡᱽ ᱤᱧ ᱮᱢᱟᱫ ᱯᱮᱭᱟ, ᱵᱚᱞᱮ ᱱᱤᱭᱟᱹ ᱜᱮ ᱟᱯᱮ ᱜᱩᱱᱟᱹᱱᱚᱜ ᱛᱟᱵᱚᱱ ᱯᱮ᱾ ᱟᱨ ᱵᱩᱫᱽᱫᱷᱤ ᱞᱟᱜᱟᱣ ᱛᱟᱵᱚᱱ ᱯᱮ, ᱵᱚᱞᱮ ᱫᱤᱠᱩ ᱠᱚᱨᱮᱱ ᱠᱚᱲᱟ ᱠᱩᱲᱤ ᱟᱵᱚᱣᱟᱜ ᱠᱟᱨᱟᱢ ᱯᱩᱡᱟᱹ ᱥᱮ ᱱᱤᱭᱟᱹ ᱠᱟᱨᱟᱢ, ᱫᱷᱟᱨᱟᱢ ᱯᱩᱡᱟᱹ ᱨᱮ ᱵᱟᱠᱚ ᱥᱮᱴᱮᱨᱚᱜᱼᱟ, ᱥᱮ ᱵᱟᱝ? ᱟᱨ ᱫᱤᱠᱩ ᱠᱚᱣᱟᱜ ᱯᱩᱡᱟᱹ ᱨᱮᱫᱚ ᱟᱵᱚ ᱵᱚᱱ ᱥᱮᱴᱮᱨᱚᱜ ᱠᱟᱱᱟ, ᱟᱵᱚᱨᱮᱱ ᱠᱩᱲᱤ ᱠᱚᱲᱟ ᱵᱚᱱ ᱠᱳᱞᱮᱫ ᱠᱚᱣᱟ, ᱟᱵᱚᱨᱮᱱ ᱜᱚᱜᱚ ᱵᱟᱵᱟ ᱠᱚ ᱥᱟᱯᱳᱨᱴᱚᱜ ᱠᱟᱱᱟ ᱚᱱᱟᱨᱮ᱾ ᱛᱚ ᱟᱵᱚ ᱞᱮᱠᱟᱱ ᱞᱮᱞᱦᱟ ᱫᱚᱠᱚ ᱚᱠᱚᱭ ᱠᱟᱱᱟ? ᱚᱠᱚᱭ ᱠᱟᱱᱟ ᱠᱚ ᱟᱵᱚ ᱦᱚᱲ ᱞᱮᱠᱟᱱ ᱞᱮᱞᱦᱟ ᱫᱚ? ᱚᱠᱚᱭ ᱜᱮ ᱵᱟᱝ᱾ ᱢᱟ ᱛᱚᱵᱮ, ᱟᱨ ᱡᱟᱫᱟ ᱵᱟᱹᱧ ᱨᱚᱲ ᱠᱟᱛᱮᱫ᱾